ᱥᱟᱯᱲᱟᱜ ᱠᱟᱱᱟ, ᱱᱚᱣᱟ ᱫᱚ ᱯᱟᱞᱮᱱ ᱯᱩᱭᱞᱩ ᱫᱷᱟᱣ ᱦᱟᱸᱜ ᱱᱚᱰᱮ ᱜᱤᱨᱤᱰᱤ ᱨᱮᱯᱮ ᱠᱟᱹᱢᱤ, ᱯᱟᱹᱴᱷᱩᱣᱟᱹ ᱠᱚ ᱥᱮᱴᱮᱨ ᱠᱚ ᱛᱟᱦᱮᱸ ᱠᱟᱱᱟ, ᱩᱱᱠᱩᱣᱟᱜ ᱱᱚᱣᱟ ᱤᱫᱤ ᱠᱟᱛᱮ ᱪᱮᱫ ᱞᱮᱠᱟ ᱦᱟᱸᱜ ᱟᱹᱭᱠᱟᱹᱣ ᱠᱮᱜᱼᱟ ᱵᱤᱱ? ᱡᱟᱦᱟᱸ ᱥᱚᱨᱠᱟᱨᱤ ᱥᱠᱩᱞ ᱠᱚ ᱢᱮᱱᱟᱜᱼᱟ, ᱚᱸᱰᱮ ᱦᱟᱸᱜ ᱥᱟᱱᱛᱟᱲ ᱯᱟᱹᱴᱷᱩᱣᱟᱹ ᱠᱚ ᱞᱟᱹᱜᱤᱫ ᱥᱟᱱᱛᱟᱲᱤ ᱯᱟᱲᱦᱟᱣ ᱠᱚ ᱵᱟᱝ ᱦᱩᱭᱩᱜ ᱠᱟᱱᱟ, ᱮᱱᱠᱷᱟᱱ ᱚᱱᱟ ᱱᱚᱣᱟ ᱦᱮᱞᱢᱮᱞ ᱢᱟᱱᱟᱣ ᱠᱟᱛᱮ ᱱᱚᱝᱠᱟ ᱪᱮᱫ, ᱯᱚᱱᱚᱛ ᱨᱮᱵᱚᱱ ᱧᱮᱞᱟ, ᱥᱤᱨᱟᱹ ᱢᱚᱱᱛᱨᱤ ᱥᱟᱱᱛᱟᱲ ᱜᱮ, ᱥᱮ ᱡᱟᱦᱟᱸ ᱟᱹᱫᱤᱵᱟᱹᱥᱤ ᱠᱚ ᱢᱩᱫᱽ ᱨᱮᱵᱚᱱ ᱢᱮᱱ ᱞᱮᱠᱷᱟᱡ ᱥᱟᱱᱛᱟᱲ ᱜᱮᱠᱚ ᱥᱟᱸᱜᱮᱭᱟ, ᱮᱱᱛᱮ ᱨᱮᱦᱚᱸ ᱟᱛᱳ ᱠᱚᱨᱮ ᱡᱟᱦᱟᱸ ᱟᱴᱷᱣᱟ ᱵᱳᱨᱰ ᱠᱚ ᱚᱞᱮᱜᱼᱟ ᱥᱮ 10 ᱵᱳᱨᱰ ᱠᱚ ᱚᱞᱟ, ᱚᱱᱟ ᱞᱟᱹᱜᱤᱫ ᱛᱮ ᱟᱛᱳ ᱚᱲᱟᱜ ᱨᱮᱦᱚᱸ ᱢᱟᱪᱮᱫ ᱠᱚ ᱵᱟᱹᱱᱩᱜ ᱠᱚᱣᱟ᱾ ᱱᱚᱣᱟ ᱤᱫᱤ ᱠᱟᱛᱮ ᱟᱵᱮᱱ ᱪᱮᱫ ᱵᱮᱱ ᱢᱮᱱᱟ? ᱡᱚᱦᱟᱨ, ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱥᱟᱱᱛᱟᱲᱤ GRD news ᱨᱮ᱾ ᱤᱧ ᱫᱚ ᱛᱮᱦᱮᱧ ᱤᱧ ᱥᱮᱴᱮᱨ ᱟᱠᱟᱱᱟ ᱜᱤᱨᱤᱰᱤ ᱡᱤᱞᱟ ᱨᱮ ᱡᱟᱦᱟᱸ ᱢᱮᱱᱟᱜ ᱟᱠᱟᱫ ᱠᱤᱪᱷᱤ ᱦᱳᱥᱴᱮᱞ, ᱚᱸᱰᱮ ᱜᱮ ᱛᱮᱦᱮᱧ ᱱᱚᱣᱟ ᱦᱳᱥᱴᱮᱞ ᱨᱮ ᱢᱤᱫ ᱥᱟᱢᱟᱡᱤᱠ ᱫᱩᱯᱲᱩᱵ ᱠᱚ ᱫᱚᱦᱚ ᱞᱮᱜᱼᱟ, ᱡᱟᱦᱟᱸ ᱫᱚ ᱱᱚᱰᱮ ᱠᱚ ᱥᱮᱴᱮᱨ ᱟᱠᱟᱱᱟ ᱦᱟᱸᱜ, ᱩᱱᱠᱩ ᱠᱷᱚᱡ ᱠᱩᱞᱤ ᱠᱟᱛᱮ ᱵᱚᱱ ᱵᱟᱲᱟᱭᱟ ᱡᱮ ᱛᱮᱦᱮᱧ ᱱᱚᱰᱮ ᱪᱮᱫ ᱪᱮᱫ ᱜᱟᱞᱢᱟᱨᱟᱣ ᱦᱩᱭᱱᱟ ᱥᱮ ᱪᱮᱫ ᱤᱫᱤ ᱠᱟᱛᱮ ᱠᱚ ᱜᱟᱞᱚᱪ ᱠᱮᱜᱼᱟ, ᱱᱩᱠᱩ ᱠᱚ ᱠᱷᱚᱡ ᱠᱩᱞᱤ ᱠᱟᱛᱮ ᱜᱮᱵᱚᱱ ᱵᱟᱲᱟᱭᱟ ᱦᱟᱸᱜ᱾ ᱛᱚ ᱡᱟᱦᱟᱸ ᱱᱚᱰᱮ ᱵᱚᱱ ᱧᱮᱞ ᱫᱟᱲᱮᱭᱟᱠᱚ ᱠᱟᱱ ᱪᱤᱛᱟᱹᱨ ᱨᱮ, ᱱᱩᱠᱩ ᱠᱚ ᱠᱷᱚᱡ ᱜᱮ ᱦᱟᱸᱜ ᱵᱚᱱ ᱵᱟᱲᱟᱭᱟ᱾ ᱟᱨ ᱱᱚᱰᱮ ᱵᱚᱱ ᱧᱮᱞ ᱫᱟᱲᱮᱭᱟᱠᱚ ᱠᱟᱱᱟ, ᱟᱯᱮ ᱯᱮ ᱧᱮᱞ ᱫᱟᱲᱮᱭᱟᱠᱚ ᱠᱟᱱᱟ, ᱥᱟᱶᱛᱮ ᱱᱚᱰᱮ ᱠᱚ ᱦᱮᱡ ᱟᱠᱟᱱᱟ, ᱩᱱᱠᱩ ᱠᱷᱚᱡ ᱜᱮ ᱦᱟᱸᱜ ᱠᱩᱞᱤ ᱠᱟᱛᱮ ᱵᱚᱱ ᱵᱟᱲᱟᱭᱟ ᱡᱮ ᱛᱮᱦᱮᱧ ᱱᱚᱰᱮ ᱥᱮᱴᱮᱨ ᱠᱟᱛᱮ ᱪᱮᱫ ᱠᱚ ᱜᱟᱞᱚᱪ ᱠᱮᱫᱟ ᱥᱮ ᱪᱮᱫ ᱨᱮᱭᱟᱜ ᱜᱟᱞᱢᱟᱨᱟᱣ ᱛᱮᱦᱮᱧ ᱱᱚᱰᱮ ᱠᱚ ᱫᱚᱦᱚ ᱞᱮᱜᱼᱟ᱾ ᱛᱚ ᱜᱚᱢᱠᱮ, ᱥᱟᱹᱜᱩᱱ ᱫᱟᱨᱟᱢ ᱢᱮᱱᱟᱜᱼᱟ ᱟᱹᱵᱤᱱᱟᱜ ᱥᱟᱱᱛᱟᱲᱤ GRD news ᱨᱮ᱾ ᱟᱨ ᱛᱮᱦᱮᱧ ᱱᱚᱰᱮ ᱠᱷᱟᱴᱚ ᱢᱟᱪᱷᱟᱛᱮ ᱟᱹᱵᱤᱱᱟᱜ ᱩᱯᱨᱩᱢ ᱵᱤᱱ ᱞᱟᱹᱭᱟ᱾ ᱥᱟᱱᱟᱢ ᱠᱚ ᱡᱚᱦᱟᱨ᱾ ᱟᱹᱞᱤᱧᱟᱜ ᱩᱯᱨᱩᱢ ᱫᱚ, ᱧᱩᱛᱩᱢ ᱛᱟᱹᱞᱤᱧ ᱵᱩᱲᱦᱟᱹᱱ ᱪᱚᱱᱫᱨᱚ ᱢᱩᱨᱢᱩ, ᱟᱨ ᱟᱹᱛᱩ ᱫᱚ ᱢᱚᱦᱤᱥᱟᱫᱷᱟᱨᱟ, ᱫᱚᱞᱢᱚᱝᱜᱚᱞ ᱯᱨᱚᱠᱷᱚᱸᱰ, ᱯᱩᱨᱵᱤ ᱥᱤᱝᱵᱷᱩᱢ, ᱡᱟᱢᱥᱮᱫᱽᱯᱩᱨ ᱠᱷᱚᱱᱟᱜ ᱞᱤᱧ ᱥᱮᱴᱮᱨ ᱟᱠᱟᱱᱟ᱾ ᱟᱪᱪᱷᱟ ᱜᱚᱢᱠᱮ, ᱞᱤᱧ ᱠᱩᱞᱤ ᱵᱤᱱᱟ, ᱡᱟᱦᱟᱸ ᱫᱚ ᱩᱱᱟᱹᱜ ᱥᱟᱺᱜᱤᱧ ᱠᱷᱚᱱ ᱱᱚᱣᱟ ᱛᱮᱦᱮᱧ ᱜᱤᱨᱤᱰᱤ ᱡᱮᱞᱟ ᱨᱮᱵᱤᱱ ᱦᱮᱡ ᱮᱱᱟ, ᱛᱮᱦᱮᱧ ᱱᱚᱰᱮ ᱚᱱᱠᱟ ᱪᱮᱫ ᱜᱟᱞᱢᱟᱨᱟᱣ ᱛᱟᱦᱮᱸ ᱠᱟᱱᱟ? ᱛᱮᱦᱮᱧᱟᱜ ᱜᱟᱞᱢᱟᱨᱟᱣ ᱫᱚ ᱱᱚᱣᱟ ᱛᱟᱦᱮᱸ ᱠᱟᱱᱟ ᱡᱮ ᱫᱟᱨᱟᱭ ᱠᱟᱱ 2 ᱟᱨ 3 ᱚᱠᱴᱳᱵᱚᱨ ᱡᱟᱦᱟᱸ 17ᱟᱱᱟᱜ ᱥᱮᱨᱢᱟ ᱯᱩᱨᱟᱹᱣ ᱟᱭᱥᱣᱟ ᱦᱟᱜ ᱫᱩᱯᱲᱩᱵ ᱡᱟᱦᱟᱸ ᱥᱟᱹᱜᱩᱱ ᱟᱠᱟᱱ ᱫᱚ, ᱚᱱᱟ ᱥᱟᱥᱟᱯᱲᱟᱣ ᱠᱚᱢᱤᱴᱤ ᱵᱮᱨᱮᱫ ᱵᱟᱠᱷᱨᱟ ᱛᱮ ᱱᱚᱰᱮ ᱥᱮᱴᱮᱨ ᱦᱩᱭ ᱞᱮᱱ ᱛᱟᱦᱮᱸ ᱠᱟᱱᱟ ᱛᱮᱦᱮᱧ ᱫᱚ᱾ ᱡᱟᱦᱟᱸ ᱫᱚ ᱦᱟᱸᱜ ᱵᱩᱡᱷᱟᱹᱜ ᱠᱟᱱᱟ, ᱱᱚᱣᱟ ᱥᱟᱱᱛᱟᱲᱤ ᱚᱱᱚᱞᱤᱭᱟᱹ ᱜᱟᱶᱛᱟ ᱦᱚᱛᱮ ᱛᱮ ᱦᱟᱸᱜ ᱡᱟᱦᱟᱸ ᱥᱟᱯᱲᱟᱜ ᱠᱟᱱᱟ, ᱱᱚᱣᱟ ᱫᱚ ᱯᱟᱞᱮᱱ ᱯᱩᱭᱞᱩ ᱫᱷᱟᱣ ᱦᱟᱸᱜ ᱱᱚᱰᱮ ᱜᱤᱨᱤᱰᱤ ᱨᱮᱯᱮ ᱠᱟᱹᱢᱤ ᱞᱟᱹᱜᱤᱫ ᱥᱮ ᱪᱮᱫ? ᱦᱳᱭ, ᱱᱚᱣᱟ ᱫᱚ ᱞᱮᱛᱟᱲ ᱜᱮ ᱱᱟᱦᱟᱜ ᱱᱚᱜᱼᱚᱭ ᱵᱚᱪᱷᱚᱨ ᱵᱚᱪᱷᱚᱨ ᱦᱟᱸᱰᱮ ᱱᱟᱰᱮ ᱠᱚᱨᱟᱣ ᱦᱩᱭᱩᱜ ᱠᱟᱱᱟ, ᱛᱚᱵᱮ ᱜᱤᱨᱤᱰᱤ ᱨᱮᱫᱚ ᱱᱟᱦᱟᱜ ᱱᱤᱭᱟᱹ ᱫᱷᱟᱣ ᱯᱩᱭᱞᱩ ᱞᱮᱠᱟᱜᱮ᱾ ᱛᱚ ᱡᱟᱦᱟᱸ ᱱᱚᱰᱮ ᱜᱤᱨᱤᱰᱤ ᱨᱮᱱ ᱦᱚᱲ ᱠᱚ, ᱥᱚᱢᱟᱡᱽ ᱨᱮᱱ ᱥᱩᱥᱟᱹᱨᱤᱭᱟᱹ ᱠᱚ ᱥᱟᱶᱛᱮ ᱡᱩᱣᱟᱹᱱ ᱯᱟᱹᱴᱷᱩᱣᱟᱹ ᱠᱚ ᱥᱮᱴᱮᱨ ᱠᱚ ᱛᱟᱦᱮᱸ ᱠᱟᱱᱟ, ᱩᱱᱠᱩᱣᱟᱜ ᱱᱚᱣᱟ ᱤᱫᱤ ᱠᱟᱛᱮ ᱪᱮᱫ ᱞᱮᱠᱟ ᱦᱟᱸᱜ ᱟᱹᱭᱠᱟᱹᱣ ᱠᱮᱜᱼᱟ ᱵᱤᱱ? ᱛᱮᱦᱮᱧ ᱟᱞᱮ ᱱᱚᱰᱮ ᱦᱮᱡ ᱠᱟᱛᱮ ᱟᱹᱰᱤ ᱨᱟᱹᱥᱠᱟᱹ ᱞᱮ ᱵᱩᱡᱷᱟᱹᱣ ᱠᱮᱜᱼᱟ᱾ ᱡᱟᱦᱟᱸ ᱞᱮᱠᱟ ᱛᱮᱦᱮᱧ ᱱᱚᱰᱮ ᱢᱟᱹᱭ ᱵᱟᱹᱵᱩ ᱛᱟᱠᱚ ᱠᱚ ᱥᱮᱴᱮᱨ ᱞᱮᱱ ᱛᱟᱦᱮᱸ ᱠᱟᱱᱟ, ᱱᱚᱝᱠᱟ ᱯᱩᱭᱞᱩ ᱫᱩᱯᱲᱩᱵ ᱨᱮ ᱟᱞᱮ ᱥᱟᱞᱟᱜ ᱱᱩᱱᱟᱹᱜ ᱪᱮᱦᱨᱟ ᱠᱚ ᱥᱮᱴᱮᱨ ᱠᱟᱛᱮ ᱱᱩᱱᱟᱹᱜ ᱜᱟᱯᱟᱞᱢᱟᱨᱟᱣ ᱦᱩᱭᱮᱱᱟ᱾ ᱟᱨ ᱱᱚᱣᱟ ᱢᱚᱱᱮ ᱯᱮᱨᱮᱡ ᱯᱟᱹᱛᱭᱟᱹᱣ ᱢᱮᱱᱟᱜᱼᱟ ᱡᱮ ᱯᱨᱳᱜᱨᱟᱢ ᱟᱵᱚᱣᱟᱜ ᱯᱩᱨᱟᱹᱯᱩᱨᱤ ᱥᱟᱠᱥᱮᱥᱚᱜᱼᱟ᱾ ᱟᱹᱰᱤ ᱟᱹᱰᱤ ᱥᱟᱨᱦᱟᱣ ᱜᱚᱢᱠᱮ᱾ ᱟᱨᱦᱚᱸ ᱱᱚᱛᱮ ᱚᱱᱠᱟ ᱜᱮ ᱢᱮᱱᱟᱜ ᱟᱠᱟᱫ ᱠᱚᱣᱟ, ᱛᱮᱦᱮᱧ ᱱᱚᱰᱮ ᱠᱚ ᱥᱮᱴᱮᱨ ᱟᱠᱟᱱᱟ, ᱡᱟᱦᱟᱸ ᱫᱚ ᱩᱱᱟᱹᱜ ᱥᱟᱺᱜᱤᱧ ᱠᱷᱚᱱᱟᱜ᱾ ᱟᱨ ᱛᱮᱦᱮᱧ ᱱᱚᱰᱮ ᱥᱟᱱᱛᱟᱞ, ᱱᱚᱰᱮ ᱜᱤᱨᱤᱰᱤ ᱡᱮᱞᱟ ᱨᱮᱱ ᱥᱟᱱᱛᱟᱞ ᱡᱩᱣᱟᱹᱱ ᱠᱚ ᱥᱟᱶ ᱥᱟᱶᱛᱮ ᱥᱟᱶᱛᱟ ᱥᱩᱥᱟᱹᱨᱤᱭᱟᱹ ᱠᱚ ᱥᱟᱶ ᱠᱚ ᱧᱟᱯᱟᱢᱮᱱᱟ ᱟᱨ ᱩᱱᱠᱩ ᱥᱟᱶ ᱠᱚ ᱜᱟᱞᱚᱪ ᱜᱚᱴᱟ ᱠᱮᱜᱼᱟ᱾ ᱛᱚ ᱩᱱᱨᱮ ᱱᱟᱦᱟᱜ ᱡᱟᱦᱟᱸ ᱧᱮᱞᱚᱜ ᱠᱟᱱᱟ, ᱫᱟᱨᱟᱭ ᱠᱟᱱ ᱚᱠᱴᱳᱵᱚᱨ ᱨᱮ, 2 ᱚᱠᱴᱳᱵᱚᱨ, ᱡᱟᱦᱟᱸ ᱢᱟᱹᱡᱷᱤ ᱨᱟᱢᱫᱟᱥ ᱴᱩᱰᱩᱣᱟᱜ ᱡᱟᱱᱟᱢ ᱢᱟᱦᱟ ᱨᱮ ᱱᱚᱰᱮ ᱢᱤᱫ ᱦᱮᱞᱢᱮᱞ ᱦᱟᱸᱜ ᱥᱟᱯᱲᱟᱣᱚᱜ ᱞᱟᱹᱜᱤᱫ ᱥᱟᱱᱛᱟᱞᱤ ᱥᱟᱶᱦᱮᱫ ᱤᱫᱤ ᱠᱟᱛᱮ᱾ ᱟᱨ ᱜᱚᱢᱠᱮ, ᱟᱹᱵᱤᱱᱟᱜ ᱥᱟᱹᱜᱩᱱ ᱫᱟᱨᱟᱢ ᱢᱮᱱᱟᱜᱼᱟ ᱥᱟᱱᱛᱟᱞᱤ GRD news ᱨᱮ᱾ ᱠᱷᱟᱴᱚ ᱢᱟᱪᱷᱟᱛᱮ ᱩᱯᱨᱩᱢ ᱵᱤᱱ ᱞᱟᱹᱭᱟ᱾ ᱦᱮᱸ, ᱢᱟ ᱡᱚᱦᱟᱨ ᱜᱮ᱾ ᱤᱧ ᱫᱚ ᱢᱟᱱᱤᱠ ᱦᱟᱸᱥᱫᱟ, ᱟᱨ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱨᱤᱱᱤᱡ ᱡᱚᱜᱚ ᱯᱟᱨᱥᱮᱛ᱾ ᱟᱫᱚ ᱛᱮᱦᱮᱧ ᱫᱚ ᱚᱱᱟ 2 ᱚᱠᱴᱳᱵᱚᱨ ᱨᱮ ᱡᱟᱦᱟᱸ ᱟᱭᱥᱣᱟ ᱡᱷᱟᱲᱠᱷᱚᱸᱰ ᱵᱨᱟᱧᱪᱟᱜ ᱥᱮᱨᱢᱟ ᱯᱩᱨᱟᱹᱣ ᱦᱮᱞᱢᱮᱞ ᱦᱩᱭᱩᱜ ᱞᱟᱹᱜᱤᱫᱚᱜ ᱠᱟᱱᱟ, ᱚᱱᱟ ᱞᱟᱜᱟᱱ ᱜᱮ ᱱᱚᱰᱮ ᱫᱚ ᱥᱟᱯᱲᱟᱣ ᱠᱩᱢᱩᱴ, ᱢᱟᱱᱮ ᱵᱮᱨᱮᱫ ᱵᱟᱠᱷᱨᱟ ᱜᱮ ᱛᱮᱦᱮᱧ ᱫᱚ ᱦᱮᱡ ᱦᱩᱭ ᱞᱮᱱᱟ᱾ ᱟᱨ ᱱᱚᱰᱮ ᱦᱮᱡ ᱠᱟᱛᱮ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ ᱡᱮ ᱱᱚᱰᱮ ᱡᱟᱦᱟᱸ ᱢᱟᱹᱭ ᱵᱟᱹᱵᱩ ᱛᱟᱠᱚ ᱠᱚ ᱥᱮᱴᱮᱨ ᱞᱮᱱᱟ ᱥᱮ ᱱᱚᱰᱮ ᱥᱚᱢᱟᱡᱽ ᱥᱩᱥᱟᱹᱨᱤᱭᱟᱹ ᱠᱚᱠᱚ ᱥᱮᱴᱮᱨ ᱞᱮᱱᱟ, ᱟᱭᱢᱟ ᱢᱟᱪᱮᱫ ᱢᱟᱪᱮᱛᱟᱹᱱᱤ ᱠᱚᱠᱚ ᱥᱮᱴᱮᱨ ᱞᱮᱱᱟ, ᱩᱱᱠᱩ ᱟᱠᱚᱣᱟᱜ ᱜᱚᱲᱚ ᱥᱚᱯᱚᱦᱚᱫ ᱠᱚ ᱮᱢᱟ ᱟᱨ ᱱᱟᱭᱛᱮ ᱱᱟᱯᱟᱭ ᱛᱮ ᱱᱚᱰᱮ ᱯᱨᱳᱜᱨᱟᱢ ᱦᱩᱭ ᱦᱚᱪᱚᱭᱟ, ᱱᱚᱣᱟ ᱞᱟᱜᱟᱱ ᱟᱠᱚ ᱨᱟᱹᱥᱠᱟᱹ ᱠᱚ ᱥᱚᱫᱚᱨ ᱟᱠᱟᱫᱼᱟ᱾ ᱟᱨ ᱩᱱᱠᱩᱣᱟᱜ ᱨᱟᱹᱥᱠᱟᱹ ᱧᱮᱞᱛᱮ ᱟᱞᱮ ᱟᱹᱰᱤ ᱜᱟᱱ ᱞᱮ ᱨᱟᱹᱥᱠᱟᱹ ᱟᱠᱟᱱᱟ ᱡᱮ ᱤᱱᱟᱹ ᱦᱤᱞᱳᱜ ᱡᱚᱠᱷᱟ ᱨᱮᱱᱟᱜ ᱯᱨᱳᱜᱨᱟᱢ ᱟᱹᱰᱤ ᱢᱚᱡᱽ ᱛᱮ ᱦᱩᱭᱩᱜᱼᱟ ᱢᱮᱱᱛᱮ ᱯᱟᱹᱛᱭᱟᱹᱣ ᱢᱮᱱᱟᱜᱼᱟ᱾ ᱟᱨ ᱜᱚᱢᱠᱮ, ᱟᱨᱦᱚᱸ ᱞᱤᱧ ᱠᱩᱞᱤ ᱵᱤᱱᱟ, ᱡᱟᱦᱟᱸ ᱫᱚ ᱡᱷᱟᱲᱠᱷᱚᱸᱰ ᱯᱚᱱᱚᱛ ᱨᱮ ᱧᱮᱞᱚᱜᱼᱟ, ᱡᱟᱦᱟᱸ ᱟᱯᱮ ᱱᱚᱣᱟ ᱚᱱᱚᱞᱤᱭᱟᱹ ᱜᱟᱶᱛᱟ ᱥᱮᱨᱢᱟ ᱯᱩᱨᱟᱹᱣ ᱦᱮᱞᱢᱮᱞ ᱯᱮ ᱫᱚᱦᱚᱭᱮᱫᱼᱟ, ᱮᱱᱠᱷᱟᱱ ᱱᱤᱛᱚᱜ ᱡᱷᱟᱲᱠᱷᱚᱸᱰ ᱨᱮ ᱧᱮᱞᱚᱜᱼᱟ, ᱡᱟᱦᱟᱸ ᱫᱚ ᱞᱟᱛᱟᱨ ᱪᱟᱱᱚᱪ ᱨᱮ, ᱡᱟᱦᱟᱸ ᱫᱚ ᱟᱛᱳ ᱚᱲᱟᱜ ᱠᱚᱨᱮ ᱡᱟᱦᱟᱸ ᱥᱚᱨᱠᱟᱨᱤ ᱥᱠᱩᱞ ᱠᱚ ᱢᱮᱱᱟᱜᱼᱟ, ᱚᱸᱰᱮ ᱦᱟᱸᱜ ᱥᱟᱱᱛᱟᱲ ᱯᱟᱹᱴᱷᱩᱣᱟᱹ ᱠᱚ ᱞᱟᱹᱜᱤᱫ ᱥᱟᱱᱛᱟᱲᱤ ᱯᱟᱲᱦᱟᱣ ᱠᱚ ᱵᱟᱝ ᱦᱩᱭᱩᱜ ᱠᱟᱱᱟ, ᱮᱱᱠᱷᱟᱱ ᱚᱱᱟ ᱱᱚᱣᱟ ᱦᱮᱞᱢᱮᱞ ᱢᱟᱱᱟᱣ ᱠᱟᱛᱮ ᱚᱱᱠᱟ ᱪᱮᱫ ᱩᱫᱽᱫᱮᱥᱥᱚ ᱢᱮᱱᱟᱜ ᱛᱟᱯᱮᱭᱟ? ᱱᱚᱣᱟ ᱪᱤᱠᱤ ᱯᱟᱹᱨᱥᱤ ᱪᱮᱛᱟᱱ ᱡᱟᱦᱟᱸ ᱫᱩᱞᱟᱹᱲ ᱜᱚᱨᱚᱡᱟᱱ ᱡᱟᱦᱟᱸ ᱛᱤᱱᱟᱹᱜ ᱜᱮ ᱯᱟᱹᱴᱷᱩᱣᱟᱹ ᱠᱚ ᱢᱮᱱᱟᱜ ᱠᱚᱣᱟ, ᱩᱱᱠᱩ ᱢᱟ ᱯᱟᱲᱦᱟᱜ ᱠᱟᱱ ᱜᱮᱭᱟ ᱠᱚ᱾ ᱟᱨ ᱚᱱᱟ ᱥᱟᱶ ᱥᱟᱶᱛᱮ ᱱᱚᱣᱟ ᱜᱟᱶᱛᱟ ᱫᱚ ᱞᱮᱛᱟᱲ ᱜᱮ ᱥᱚᱨᱠᱟᱨ ᱥᱟᱞᱟᱜ ᱡᱳᱜᱟᱡᱳᱜᱽ ᱮ ᱫᱚᱦᱚ ᱟᱠᱟᱫᱼᱟ, ᱡᱟᱛᱮ ᱞᱟᱛᱟᱨ ᱪᱟᱱᱟᱪ ᱠᱷᱚᱱᱟᱜ ᱪᱮᱛᱟᱱ ᱪᱟᱱᱟᱪ ᱦᱟᱹᱵᱤᱡ ᱢᱟᱱᱮ ᱚᱞ ᱪᱤᱠᱤ ᱟᱨ ᱥᱟᱱᱛᱟᱲᱤ ᱛᱮ ᱯᱟᱲᱦᱟᱣ ᱞᱟᱹᱜᱩᱜ ᱢᱟ ᱢᱮᱱᱛᱮ ᱱᱚᱣᱟ ᱫᱚ ᱰᱤᱢᱟᱱᱰ ᱫᱚᱦᱚ ᱟᱹᱜᱩ ᱟᱠᱟᱱᱟ᱾ ᱟᱨ ᱥᱚᱨᱠᱟᱨ ᱥᱟᱞᱟᱜ ᱞᱮᱛᱟᱲ ᱜᱮ ᱡᱳᱜᱟᱡᱳᱜᱽ ᱨᱮ ᱢᱮᱱᱟᱜ ᱞᱮᱭᱟ᱾ ᱡᱟᱦᱟᱸ ᱞᱮᱠᱟ ᱟᱵᱚ ᱵᱚᱱ ᱵᱟᱲᱟᱭ ᱜᱮᱭᱟ, ᱪᱟᱞᱟᱣᱮᱱ ᱱᱚᱣᱟ ᱠᱞᱟᱥ 8 ᱨᱮᱱᱟᱜ ᱵᱳᱨᱰ ᱨᱮ ᱟᱵᱚ ᱥᱟᱱᱛᱟᱞᱤ ᱜᱤᱫᱽᱨᱟᱹ ᱠᱚ ᱟᱹᱰᱤ ᱠᱚᱢ ᱱᱟᱢᱵᱟᱨ ᱠᱚ ᱮᱢᱟᱫ ᱠᱚ ᱛᱟᱦᱮᱸᱫ᱾ ᱚᱱᱟ ᱞᱟᱜᱟᱱ ᱛᱮᱫᱚ ᱡᱮᱠ ᱪᱮᱭᱟᱨᱢᱮᱱ ᱥᱟᱞᱟᱜ ᱟᱨᱚ ᱧᱟᱯᱟᱢ ᱵᱟᱲᱟ ᱠᱟᱛᱮ ᱟᱨᱚ ᱚᱱᱟᱨᱮ ᱥᱩᱫᱷᱟᱹᱨ ᱮᱱᱟ᱾ ᱟᱨᱚ ᱡᱟᱦᱟᱸ ᱠᱚᱢ ᱱᱟᱢᱵᱟᱨ ᱠᱚ ᱮᱢᱟᱫ ᱠᱚ ᱛᱟᱦᱮᱸᱫ ᱟᱵᱚᱨᱮᱱ ᱥᱟᱱᱛᱟᱲᱤ ᱜᱤᱫᱽᱨᱟᱹ ᱠᱚ, ᱩᱱᱠᱩ ᱟᱨᱚ ᱚᱱᱟ ᱢᱟᱨᱠ ᱠᱚ ᱮᱢ ᱫᱚᱦᱲᱟᱣᱟᱫ ᱠᱚᱣᱟ᱾ ᱟᱨ ᱚᱱᱟ ᱞᱟᱜᱟᱱ ᱛᱮ ᱡᱮᱠ ᱦᱚᱸ ᱥᱟᱨᱦᱟᱣ ᱤᱧ ᱪᱟᱞᱟᱭ ᱠᱟᱱᱟ᱾ ᱡᱟᱦᱟᱸ ᱫᱚ ᱱᱤᱛ ᱫᱷᱟᱹᱨᱤᱡ ᱢᱮᱱᱠᱷᱟᱱ ᱡᱷᱟᱲᱠᱷᱚᱸᱰ ᱯᱚᱱᱚᱛ ᱨᱮᱵᱚᱱ ᱧᱮᱞᱟ, ᱥᱤᱨᱟᱹ ᱢᱚᱱᱛᱨᱤ ᱥᱟᱱᱛᱟᱲ ᱜᱮ, ᱥᱮ ᱡᱟᱦᱟᱸ ᱟᱹᱫᱤᱵᱟᱹᱥᱤ ᱠᱚ ᱢᱩᱫᱽ ᱨᱮᱵᱚᱱ ᱢᱮᱱ ᱞᱮᱠᱷᱟᱱ ᱥᱟᱱᱛᱟᱲ ᱜᱮᱠᱚ ᱥᱟᱸᱜᱮᱭᱟ᱾ ᱮᱱᱛᱮ ᱨᱮᱦᱚᱸ ᱠᱚᱞᱮᱡᱽ ᱠᱚᱨᱮ ᱦᱟᱸᱜ ᱯᱟᱲᱦᱟᱣ ᱠᱚᱫᱚ ᱦᱩᱭᱩᱜᱼᱟ, ᱢᱮᱱᱠᱷᱟᱱ ᱟᱛᱳ ᱠᱚᱨᱮ ᱡᱟᱦᱟᱸ ᱟᱴᱷᱣᱟ ᱵᱳᱨᱰ ᱠᱚ ᱚᱞᱮᱜᱼᱟ ᱥᱮ 10 ᱵᱳᱨᱰ ᱠᱚ ᱚᱞᱟ, ᱚᱱᱟ ᱞᱟᱹᱜᱤᱫ ᱛᱮ ᱟᱛᱳ ᱚᱲᱟᱜ ᱨᱮ ᱦᱟᱸᱜ ᱢᱟᱪᱮᱫ ᱠᱚ ᱵᱟᱹᱱᱩᱜ ᱠᱚᱣᱟ᱾ ᱱᱚᱣᱟ ᱤᱫᱤ ᱠᱟᱛᱮ ᱟᱵᱮᱱ ᱪᱮᱫ ᱵᱮᱱ ᱢᱮᱱᱟ? ᱱᱤᱛᱚᱜ ᱫᱚ ᱠᱤᱪᱷᱩ ᱜᱟᱱ ᱥᱟᱱᱛᱟᱲᱤ ᱢᱟᱪᱮᱫ ᱫᱚ ᱵᱟᱦᱟᱞ ᱦᱩᱭ ᱟᱠᱟᱱᱟ, ᱛᱚᱵᱮ ᱡᱟᱦᱟᱸ ᱛᱤᱱᱟᱹᱜ ᱞᱟᱹᱠᱛᱤ ᱢᱮᱱᱟᱜᱼᱟ ᱩᱱᱟᱹᱜ ᱫᱚ ᱵᱟᱠᱚ ᱵᱟᱦᱟᱞ ᱟᱠᱟᱱᱟ᱾ ᱱᱚᱣᱟ ᱤᱫᱤ ᱠᱟᱛᱮ ᱦᱚᱸ ᱞᱟᱜᱟᱛᱟᱨ ᱜᱮ ᱥᱚᱨᱠᱟᱨ ᱥᱟᱞᱟᱜ ᱢᱟᱱᱮ ᱥᱚᱢᱵᱟᱫ ᱦᱩᱭᱩᱜ ᱠᱟᱱᱟ, ᱜᱟᱞᱢᱟᱨᱟᱣ ᱦᱩᱭᱩᱜ ᱠᱟᱱᱟ᱾ ᱟᱨ ᱚᱱᱟ ᱯᱟᱦᱴᱟ ᱥᱮᱫ ᱠᱷᱚᱱ ᱱᱤᱛ ᱦᱟᱹᱵᱤᱡ ᱱᱤᱱᱟᱹᱜ ᱟᱥᱣᱟᱥᱟᱱ ᱧᱟᱢ ᱟᱠᱟᱱᱟ ᱡᱮ ᱱᱤᱭᱟᱹ ᱛᱟᱭᱚᱢ ᱱᱚᱣᱟ NEP ᱡᱟᱦᱟᱸ ᱱᱟᱣᱟ ᱥᱤᱠᱷᱱᱟᱹᱛ ᱟᱹᱨᱤ 2020 ᱛᱟᱞᱟᱛᱮ ᱟᱨᱚ ᱢᱟᱪᱮᱫ ᱠᱚᱠᱚ ᱵᱟᱦᱟᱞᱚᱜᱼᱟ, ᱱᱚᱝᱠᱟᱱᱟᱜ ᱢᱤᱫᱴᱟᱝ ᱥᱚᱨᱠᱟᱨ ᱯᱟᱦᱴᱟ ᱥᱮᱫ ᱠᱷᱚᱱᱟᱜ ᱟᱥᱣᱟᱥᱟᱱ ᱮᱢ ᱟᱠᱟᱱᱟ᱾ ᱛᱮᱦᱮᱧ ᱜᱚᱢᱠᱮ ᱱᱚᱰᱮ ᱦᱟᱸᱜ ᱡᱟᱦᱟᱸ ᱫᱟᱨᱟᱭ ᱠᱟᱱ ᱚᱠᱛᱮ ᱨᱮ ᱯᱨᱳᱜᱨᱟᱢ ᱦᱮᱞᱢᱮᱞ ᱯᱮ ᱥᱟᱯᱲᱟᱣᱮᱫ, ᱡᱟᱦᱟᱸ ᱥᱟᱱᱛᱟᱞᱤ ᱥᱟᱶᱦᱮᱫ ᱤᱫᱤ ᱠᱟᱛᱮ, ᱛᱚ ᱡᱟᱦᱟᱸᱭ ᱠᱚ ᱱᱚᱣᱟ ᱠᱚ ᱧᱮᱞᱟ ᱩᱱᱠᱩ ᱪᱮᱫ ᱥᱟᱸᱫᱮᱥ ᱵᱮᱱ ᱢᱮᱛᱟ ᱠᱚᱣᱟ? ᱱᱚᱣᱟ ᱫᱚ ᱟᱵᱚ ᱛᱟᱞᱟᱨᱮ ᱢᱤᱫᱴᱮᱱ ᱥᱟᱹᱜᱟᱹᱭ ᱡᱚᱲᱟᱣ, ᱟᱨ ᱱᱚᱜᱼᱚᱭ ᱡᱮ ᱱᱚᱣᱟ ᱴᱚᱴᱷᱟ ᱨᱮ ᱚᱞᱪᱤᱠᱤ ᱥᱮ ᱟᱵᱚ ᱥᱟᱱᱛᱟᱞᱤ ᱯᱟᱹᱨᱥᱤ ᱛᱮ ᱚᱞᱚᱜ ᱯᱟᱲᱦᱟᱣ ᱠᱚ ᱡᱟᱦᱟᱸ ᱵᱟᱝ ᱦᱩᱭ ᱟᱠᱟᱱᱟ, ᱚᱱᱟ ᱠᱚ ᱟᱨᱚ ᱡᱟᱛᱮ ᱥᱠᱩᱞ ᱥᱠᱩᱞ ᱠᱚᱨᱮ ᱱᱚᱣᱟ ᱯᱟᱲᱦᱟᱣ ᱠᱚ ᱦᱩᱭᱩᱜ ᱢᱟ ᱟᱨ ᱢᱟᱪᱮᱫ ᱠᱚᱠᱚ ᱵᱟᱦᱟᱞᱤᱜ ᱢᱟ, ᱟᱨ ᱱᱚᱣᱟ ᱟᱵᱚᱣᱟᱜ ᱯᱟᱹᱨᱥᱤ, ᱟᱵᱚᱣᱟᱜ ᱡᱟᱦᱟᱸ ᱪᱤᱠᱤ, ᱚᱱᱟ ᱫᱚ ᱟᱵᱚ ᱛᱮᱜᱮ ᱦᱟᱨᱟ ᱵᱩᱨᱩ ᱦᱩᱭ ᱟᱵᱚᱱᱟ᱾ ᱟᱨ ᱱᱚᱣᱟ ᱞᱟᱜᱟᱱ ᱛᱮᱫᱚ ᱥᱟᱱᱟᱢ ᱠᱚᱣᱟᱜ ᱜᱚᱲᱚ ᱥᱚᱯᱚᱦᱚᱫ ᱢᱟᱱᱮ ᱞᱟᱹᱠᱛᱤ ᱢᱮᱱᱟᱜᱼᱟ᱾ ᱱᱚᱣᱟ ᱜᱮ ᱥᱟᱸᱫᱮᱥ ᱵᱤᱥᱮᱥ ᱠᱟᱛᱮ ᱫᱚ ᱛᱟᱦᱮᱱᱟ᱾ ᱟᱹᱰᱤ ᱟᱹᱰᱤ ᱥᱟᱨᱦᱟᱣ᱾ ᱟᱨ ᱧᱮᱞ ᱨᱮᱭᱟᱜ ᱫᱚ ᱱᱤᱛᱚᱜ ᱱᱚᱣᱟ ᱜᱮ ᱠᱟᱱᱟ ᱡᱮ ᱫᱟᱨᱟᱭ ᱠᱟᱱ 2-3 ᱚᱠᱴᱳᱵᱚᱨ ᱡᱟᱦᱟᱸ ᱜᱤᱨᱤᱰᱤ ᱡᱮᱞᱟ ᱨᱮ ᱥᱟᱱᱛᱷᱟᱞᱤ ᱚᱱᱚᱞᱤᱭᱟᱹ ᱜᱟᱶᱛᱟ ᱦᱚᱛᱮᱛᱮ ᱢᱤᱫ ᱦᱮᱞᱢᱮᱞ ᱥᱟᱯᱲᱟᱣᱚᱜ ᱠᱟᱱᱟ᱾ ᱟᱨ ᱚᱱᱟ ᱤᱫᱤᱛᱮ ᱱᱚᱣᱟ ᱵᱷᱤᱰᱤᱭᱳ ᱡᱟᱦᱟᱸ ᱛᱤᱱᱟᱹᱜ ᱦᱚᱲ ᱯᱮ ᱧᱮᱞᱮᱜᱼᱟ, ᱡᱟᱦᱟᱸ ᱫᱚ ᱯᱟᱹᱨᱥᱤ ᱫᱩᱞᱟᱹᱲᱤᱭᱟᱹ ᱥᱮ ᱚᱞᱪᱤᱠᱤ ᱫᱚᱨᱚᱫᱤᱭᱟᱹ ᱠᱟᱱᱟ ᱯᱮ ᱟᱨ ᱥᱟᱶᱛᱟ ᱫᱚᱨᱚᱫᱤᱭᱟᱹ ᱠᱟᱱᱟ ᱯᱮ, ᱮᱱᱠᱷᱟᱱ ᱱᱚᱣᱟ ᱵᱷᱤᱰᱤᱭᱳ ᱰᱷᱮᱨ ᱠᱷᱚᱱ ᱰᱷᱮᱨ ᱥᱮᱭᱟᱨ ᱯᱮ᱾ ᱟᱨ ᱡᱟᱦᱟᱸ ᱜᱤᱨᱤᱰᱤ ᱨᱮ ᱯᱩᱭᱞᱩ ᱫᱷᱟᱣ ᱥᱟᱱᱛᱷᱟᱞᱤ ᱥᱟᱶᱦᱮᱫ ᱦᱚᱛᱮᱛᱮ ᱡᱟᱦᱟᱸ ᱦᱮᱞᱢᱮᱞ ᱥᱟᱯᱲᱟᱣᱚᱜ ᱠᱟᱱ ᱱᱚᱣᱟ ᱯᱨᱳᱜᱨᱟᱢ ᱨᱮ ᱥᱮᱴᱮᱨᱚᱜ ᱞᱟᱹᱜᱤᱫ ᱛᱮ ᱟᱯᱮ ᱯᱮ ᱪᱮᱥᱴᱟᱭᱟ, ᱥᱟᱶᱛᱮ ᱱᱚᱰᱮ ᱡᱮᱞᱮᱠᱟ ᱚᱱᱟᱨᱮ ᱠᱟᱹᱢᱤ ᱨᱮ ᱜᱚᱲᱚ ᱞᱟᱜᱟᱜᱼᱟ, ᱚᱱᱟ ᱞᱮᱠᱟ ᱜᱚᱲᱚ ᱨᱮᱯᱮ ᱪᱷᱩᱴᱟᱹᱣᱟ᱾ ᱪᱮᱫᱟᱜ ᱥᱮ ᱥᱟᱱᱛᱟᱲ ᱥᱟᱶᱛᱟ ᱨᱮᱭᱟᱜ ᱱᱤᱛᱚᱜ ᱡᱟᱦᱟᱸ ᱛᱤᱱᱟᱹᱜ ᱠᱟᱹᱢᱤ ᱦᱚᱨᱟ ᱜᱮ ᱦᱩᱭᱩᱜ ᱠᱟᱱᱟ, ᱡᱟᱦᱟᱸ ᱫᱚ ᱥᱟᱱᱛᱟᱲ ᱥᱟᱶᱛᱟ ᱨᱮᱱ ᱦᱚᱲ ᱠᱚ ᱡᱟᱦᱟᱸ ᱠᱚ ᱠᱟᱹᱢᱤ ᱠᱟᱱᱟ, ᱩᱱᱠᱩ ᱠᱟᱹᱣᱰᱤ ᱟᱹᱨᱤ ᱨᱮᱭᱟᱜ ᱜᱚᱲᱚ ᱟᱹᱰᱤ ᱞᱟᱹᱠᱛᱤ ᱟᱠᱚᱣᱟ᱾ ᱚᱱᱟ ᱤᱭᱟᱹᱛᱮ ᱟᱯᱮ ᱩᱱᱠᱩ ᱠᱚ ᱥᱟᱶ ᱯᱮ ᱜᱚᱲᱚ ᱜᱚᱯᱚᱲᱚ ᱠᱟᱛᱮ ᱯᱮ ᱜᱚᱲᱚ ᱟᱠᱚᱣᱟ᱾ ᱡᱚᱦᱟᱨ, ᱟᱨᱦᱚᱸ ᱵᱚᱱ ᱧᱟᱯᱟᱢᱟ ᱫᱟᱨᱟᱭ ᱠᱟᱱ ᱠᱷᱚᱵᱚᱨ ᱟᱛᱮ᱾